ᱥᱟᱱᱟᱢ ᱠᱚᱜᱮ ᱡᱚᱦᱟᱨ ᱟᱨ ᱢᱤᱫᱴᱮᱱ ᱱᱟᱣᱟ ᱵᱞᱚᱜ ᱨᱤᱧ ᱣᱮᱞᱠᱟᱢ ᱯᱮ ᱠᱟᱱᱟ᱾ ᱟᱨ ᱛᱮᱦᱮᱧ ᱫᱚ ᱥᱮᱱᱚᱜ ᱦᱩᱭᱩᱜ ᱠᱟᱱᱟ ᱠᱨᱤᱠᱮᱴ ᱠᱷᱮᱞ ᱞᱟᱹᱜᱤᱫ ᱛᱮ, ᱟᱨ ᱚᱱᱟ ᱫᱚ ᱱᱟᱞᱟ ᱛᱮ ᱥᱮᱱᱚᱜ ᱦᱩᱭᱩᱜ ᱠᱟᱱᱟ᱾ ᱟᱨ ᱚᱸᱰᱮ ᱜᱮ ᱡᱟᱦᱟᱸᱧ ᱞᱟᱹᱭᱟᱫ ᱯᱮ ᱛᱟᱦᱮᱸᱱ, NBPL ᱦᱩᱭᱩᱜ ᱠᱟᱱ, ᱚᱱᱟ ᱢᱟᱱᱮ ᱦᱩᱭᱩᱜ ᱠᱟᱱᱟ᱾ ᱟᱨ ᱛᱮᱦᱮᱧ ᱫᱚ ᱪੌᱛᱷᱟ ᱢᱮᱪ ᱠᱟᱱᱟ᱾ ᱟᱨ ᱟᱞᱮᱭᱟᱜ ᱡᱟᱦᱟᱸ ᱯᱟᱹᱦᱤᱞ ᱢᱮᱪ ᱛᱟᱦᱮᱸ ᱠᱟᱱ, ᱚᱱᱟ ᱫᱚ 16 ᱛᱟᱹᱨᱤᱠᱷ ᱦᱩᱭᱱᱟ᱾ ᱟᱨ ᱢᱟᱱᱮ 16 ᱛᱟᱹᱨᱤᱠᱷ ᱨᱮᱱᱟᱜ ᱡᱟᱦᱟᱸ ᱢᱮᱪ ᱦᱩᱭᱮᱱ ᱛᱟᱞᱮᱭᱟ, ᱚᱱᱟ ᱨᱮᱫᱚ ᱡᱤᱛᱟᱹᱣ ᱦᱩᱭᱱᱟ᱾ ᱟᱨ ᱟᱹᱰᱤ ᱜᱮ ᱢᱟᱱᱮ ᱟᱞᱮᱨᱮᱱ ᱴᱤᱢ ᱦᱚᱸ ᱠᱩᱨᱩᱢᱩᱴᱩ ᱛᱟᱦᱮᱸ ᱠᱟᱱᱟ ᱡᱤᱛᱟᱹᱣ ᱨᱮᱭᱟᱜ᱾ ᱟᱨ ᱢᱟᱱᱮ ᱯᱩᱨᱟᱹ ᱜᱮ ᱡᱤᱛᱟᱹᱣ ᱦᱩᱭᱱᱟ, ᱚᱱᱟ ᱯᱟᱹᱦᱤᱞ ᱢᱮᱪ ᱫᱚ ᱡᱤᱛᱟᱹᱣ ᱦᱩᱭᱱᱟ᱾ ᱟᱨ ᱛᱮᱦᱮᱧ ᱟᱞᱮᱭᱟᱜ ᱢᱟᱱᱮ ᱫᱚᱥᱟᱨ ᱢᱮᱪ ᱠᱟᱱ ᱛᱟᱞᱮᱭᱟ᱾ ᱟᱨ ᱫᱮᱠᱷᱟ ᱡᱟᱠ ᱢᱟᱱᱮ ᱛᱮᱦᱮᱧ ᱟᱞᱮ ᱫᱚᱥᱟᱨ ᱢᱮᱪ ᱞᱮ ᱡᱤᱛᱟᱹᱣ ᱫᱟᱲᱮᱭᱟᱜ ᱠᱟᱱᱟ ᱥᱮ ᱵᱟᱝ ᱱᱟᱦᱟᱜ᱾ ᱟᱨ ᱢᱟᱱᱮ ᱠᱩᱨᱩᱢᱩᱴᱩ ᱯᱩᱨᱟᱹ ᱜᱮ ᱛᱟᱦᱮᱱ ᱜᱮᱭᱟ᱾ ᱟᱨ ᱛᱮᱦᱮᱧ ᱫᱚ ᱢᱟᱱᱮ ᱵᱮᱥ ᱴᱤᱢ ᱥᱟᱛᱮ ᱜᱮ ᱯᱟᱲᱟᱣ ᱠᱟᱱ ᱛᱟᱞᱮᱭᱟ᱾ ᱟᱨ ᱢᱟᱱᱮ ᱩᱱᱠᱩ ᱥᱟᱛᱮ ᱢᱟᱱᱮ ᱡᱤᱛᱟᱹᱣ ᱫᱟᱲᱮᱭᱟᱜ ᱠᱟᱱᱟ ᱥᱮ ᱵᱟᱝ, ᱟᱨ ᱯᱩᱨᱟᱹ ᱜᱮᱞᱮ ᱪᱮᱥᱴᱟᱭᱟ ᱢᱟᱱᱮ ᱩᱱᱠᱩ ᱦᱟᱨᱟᱣ ᱞᱟᱹᱜᱤᱫ᱾ ᱟᱨ ᱮᱱᱦᱤᱞᱳᱜ ᱡᱟᱦᱟᱸ ᱢᱟᱱᱮ ᱢᱮᱪ ᱦᱩᱭᱮᱱ ᱛᱟᱞᱮᱭᱟ, ᱚᱱᱟᱨᱮ ᱢᱟᱱᱮ 10 ᱳᱵᱷᱟᱨ ᱨᱮ, ᱢᱟᱱᱮ 10 ᱳᱵᱷᱟᱨ ᱠᱟᱛᱮ ᱠᱷᱮᱞ ᱦᱩᱭᱩᱜ ᱠᱟᱱᱟ᱾ ᱟᱨ ᱢᱟᱱᱮ 10 ᱳᱵᱷᱟᱨ ᱨᱮ ᱟᱞᱮ ᱠᱚ ᱴᱟᱨᱜᱮᱴ ᱟᱫ ᱞᱮᱭᱟ 91 ᱨᱟᱱ, ᱢᱟᱱᱮ ᱪᱮᱥ ᱦᱩᱭ ᱞᱟᱹᱜᱤᱫ᱾ ᱟᱨ ᱢᱟᱱᱮ ᱚᱱᱟ 8 ᱳᱵᱷᱟᱨ ᱜᱮᱞᱮ ᱪᱮᱥ ᱠᱮᱫᱟ᱾ ᱟᱨ ᱢᱟᱱᱮ ᱟᱹᱰᱤ ᱜᱮ ᱢᱟᱱᱮ ᱵᱮᱥᱴ ᱠᱚ ᱵᱮᱴᱤᱝ ᱠᱮᱫ ᱛᱟᱞᱮᱭᱟ ᱢᱟᱱᱮ ᱮᱦᱚᱵ ᱥᱮᱫ ᱨᱮᱱ᱾ ᱟᱨ ᱢᱟᱱᱮ ᱢᱤᱫᱴᱮᱡ ᱜᱮ ᱟᱣᱩᱴ ᱮᱱᱟ᱾ ᱟᱨ ᱢᱟᱱᱮ ᱢᱤᱫᱴᱮᱡ ᱟᱣᱩᱴ ᱠᱟᱛᱮ ᱜᱮ ᱯᱷᱤᱨ ᱤᱥᱠᱮ ᱵᱟᱫ ᱚᱱᱟ ᱨᱮᱜᱮ ᱢᱟᱱᱮ 9 ᱣᱤᱠᱮᱴ ᱛᱮ ᱮᱱᱦᱤᱞᱳᱜ ᱞᱮ ᱡᱤᱛᱟᱹᱣ ᱮᱱᱟ᱾ ᱟᱨ ᱫᱮᱠᱷᱟ ᱡᱟᱠ ᱛᱮᱦᱮᱧᱟᱜ ᱢᱮᱪ ᱨᱮ ᱪᱮᱫ ᱞᱮᱠᱟ ᱛᱟᱦᱮᱱ ᱠᱟᱱᱟ, ᱢᱟᱱᱮ ᱫᱟᱲᱮᱜ ᱠᱟᱱᱟᱞᱮ ᱥᱮ ᱵᱟᱝ ᱱᱟᱦᱟᱜ᱾ ᱟᱨ ᱟᱯᱮ ᱵᱷᱤᱰᱤᱭᱳ ᱨᱮᱜᱮᱧ ᱩᱫᱩᱜ ᱯᱮᱭᱟ᱾ ᱟᱨ ᱮᱱᱦᱤᱞᱳᱜ ᱢᱟᱱᱮ ᱵᱷᱤᱰᱤᱭᱳ ᱵᱟᱹᱧ ᱵᱮᱱᱟᱣ ᱫᱟᱲᱮᱭᱟᱫᱟ, ᱢᱟᱱᱮ ᱟᱹᱰᱤ ᱜᱮ ᱢᱟᱱᱮ ᱫᱷᱚᱠ ᱫᱷᱚᱠ ᱛᱮ ᱥᱮᱱ ᱦᱩᱭᱱᱟ, ᱯᱟᱹᱦᱤᱞ ᱢᱮᱪ ᱛᱟᱦᱮᱸ ᱠᱟᱱᱟ ᱮᱱᱦᱤᱞᱳᱜ, ᱟᱨ ᱛᱷᱚᱲᱟ ᱞᱮᱴ ᱧᱚᱜ ᱦᱩᱭ ᱠᱟᱱ ᱛᱟᱦᱮᱸ ᱠᱟᱱᱟ᱾ ᱟᱨ ᱚᱱᱟᱛᱮ ᱮᱱᱦᱤᱞᱳᱜ ᱢᱟᱱᱮ ᱵᱷᱤᱰᱤᱭᱳ ᱵᱟᱹᱧ ᱵᱮᱱᱟᱣ ᱫᱟᱲᱮᱭᱟᱫᱟ᱾ ᱟᱨ ᱛᱮᱦᱮᱧ ᱟᱯᱮ ᱵᱷᱤᱰᱤᱭᱳ ᱨᱮᱧ ᱩᱫᱩᱜ ᱯᱮᱭᱟ, ᱢᱟᱱᱮ ᱚᱠᱟ ᱴᱷᱮᱡ ᱢᱟᱱᱮ ᱵᱞᱚᱠ ᱜᱨᱟᱣᱩᱱᱰ ᱦᱮᱱᱟᱜᱼᱟ, ᱚᱱᱟ ᱠᱚᱦᱚᱸᱧ ᱩᱫᱩᱜ ᱯᱮᱭᱟ᱾ ᱟᱨ ᱟᱯᱮ ᱵᱷᱤᱰᱤᱭᱳ ᱨᱮ ᱵᱮᱱᱟᱣ ᱛᱟᱦᱮᱱ ᱛᱟᱵᱚᱱ ᱯᱮ ᱮᱱᱰ ᱫᱷᱟᱹᱵᱤᱡ᱾ ᱟᱨ ᱫᱮᱞᱟ ᱛᱚᱵᱮ ᱛᱮᱦᱮᱧᱟᱜ ᱵᱷᱤᱰᱤᱭᱳ ᱵᱚᱱ ᱮᱛᱚᱦᱚᱵᱟ᱾ ᱟᱨ ᱯᱷᱟᱭᱱᱟᱞ ᱱᱤᱛᱚᱜ ᱢᱟᱱᱮ ᱚᱲᱟᱜ ᱠᱷᱚᱱ ᱩᱰᱩᱠ ᱦᱩᱭᱱᱟ, ᱟᱨ ᱱᱤᱛᱚᱜ ᱢᱟᱱᱮ ᱜᱨᱟᱣᱩᱱᱰ ᱞᱟᱹᱜᱤᱫ ᱛᱮ ᱥᱮᱱᱚᱜ ᱦᱩᱭᱩᱜ ᱠᱟᱱᱟ᱾ ᱟᱨ ᱞᱟᱜᱽᱵᱷᱟᱜᱽ ᱪᱟᱞᱟᱜ ᱨᱮ ᱢᱟᱱᱮ ᱟᱫᱷᱟ ᱜᱷᱚᱱᱴᱟ ᱠᱷᱚᱱ 45 ᱢᱤᱱᱤᱴ ᱜᱟᱱ ᱞᱟᱜᱟᱣ ᱫᱟᱲᱮ ᱞᱤᱧᱟ᱾ ᱟᱨ ᱱᱤᱛᱚᱜ ᱢᱟᱱᱮ ᱥᱠᱩᱴᱤ ᱛᱮ ᱥᱮᱱᱚᱜ ᱦᱩᱭᱩᱜ ᱠᱟᱱᱟ᱾ ᱟᱨ ᱫᱮᱞᱟ ᱛᱚᱵᱮ ᱱᱤᱛᱚᱜ ᱚᱸᱰᱮ ᱜᱨᱟᱣᱩᱱᱰ ᱞᱟᱹᱜᱤᱫ ᱜᱮ ᱢᱚᱦᱰᱟ ᱦᱩᱭᱩᱜ ᱠᱟᱱᱟ᱾ ᱟᱨ ᱱᱤᱛᱚᱜ ᱢᱟᱱᱮ ᱜᱨᱟᱣᱩᱱᱰ ᱛᱤᱭᱟᱹᱜ ᱦᱩᱭᱱᱟ, ᱟᱨ ᱜᱨᱟᱣᱩᱱᱰ ᱛᱤᱭᱟᱹᱜ ᱠᱟᱛᱮ ᱢᱟᱱᱮ ᱯᱞᱮᱭᱟᱨ ᱠᱚ ᱡᱚᱛᱚ ᱵᱟᱠᱚ ᱦᱮᱡ ᱪᱟᱵᱟᱣ ᱟᱠᱟᱱ ᱛᱟᱦᱮᱸ ᱠᱟᱱᱟ᱾ ᱟᱨ ᱢᱟᱱᱮ ᱟᱹᱰᱤ ᱜᱮ ᱞᱟᱦᱟᱨᱮ ᱛᱤᱭᱟᱹᱜ ᱦᱩᱭᱱᱟ, ᱟᱨ ᱫᱮᱠᱷᱟ ᱡᱟᱠ ᱢᱟᱱᱮ ᱛᱤᱱᱟᱹᱜ ᱠᱷᱚᱱ ᱵᱟᱫᱽ ᱨᱮ ᱢᱟᱱᱮ ᱜᱮᱢ ᱥᱴᱟᱨᱴᱚᱜ ᱠᱟᱱ ᱛᱟᱞᱮᱭᱟ᱾ ᱟᱨ ᱞᱟᱜᱽᱵᱷᱟᱜᱽ ᱱᱤᱛᱚᱜ ᱢᱟᱱᱮ 10-15 ᱢᱤᱱᱤᱴ ᱵᱟᱫᱽ ᱨᱮᱜᱮ ᱢᱟᱱᱮ ᱜᱮᱢ ᱥᱴᱟᱨᱴᱚᱜ ᱛᱟᱞᱮᱭᱟ᱾ ᱟᱨ ᱠᱤᱪᱷᱩ ᱠᱷᱚᱱ ᱵᱟᱫᱽ ᱨᱮᱜᱮ ᱱᱟᱦᱟᱜ ᱴᱚᱥ ᱫᱚ ᱦᱩᱭᱩᱜᱼᱟ᱾ ᱟᱨ ᱱᱤᱛᱚᱜ ᱯᱤᱪ ᱟᱯᱮᱧ ᱫᱮᱠᱷᱟᱣ ᱧᱚᱜ ᱯᱮ ᱠᱟᱱᱟ ᱪᱮᱫ ᱞᱮᱠᱟ ᱦᱮᱱᱟᱜᱼᱟ᱾ ᱟᱨ ᱱᱚᱣᱟ ᱯᱟᱥᱴᱟ ᱯᱮ ᱧᱮᱞ ᱫᱟᱲᱮᱭᱟᱜ ᱠᱟᱱᱟ, ᱠᱤᱪᱷᱩ ᱱᱚᱝᱠᱟ ᱞᱮᱠᱟ ᱯᱤᱪ ᱦᱮᱱᱟᱜᱼᱟ᱾ ᱟᱨ ᱱᱚᱸᱰᱮ ᱯᱮ ᱧᱮᱞ ᱫᱟᱲᱮᱭᱟᱜ ᱠᱟᱱᱟ, ᱟᱨ ᱢᱟᱱᱮ ᱚᱫᱟ ᱧᱚᱜ ᱜᱮᱭᱟ᱾ ᱟᱨ ᱛᱮᱦᱮᱧ ᱢᱟᱱᱮ ᱠᱤᱪᱷᱩ ᱠᱷᱚᱱ ᱫᱟᱜ ᱞᱮᱫᱟ, ᱟᱨ ᱢᱟᱱᱮ ᱫᱟᱜ ᱠᱟᱛᱮ, ᱫᱟᱜ ᱛᱟᱭᱚᱢ ᱢᱟᱱᱮ ᱚᱫᱟ ᱜᱮ ᱦᱮᱱᱟᱜᱼᱟ ᱱᱤᱛᱚᱜ ᱛᱷᱚᱲᱟ᱾ ᱟᱨ ᱢᱟᱱᱮ ᱞᱟᱦᱟ ᱚᱫᱟ ᱛᱟᱦᱮᱸ ᱠᱟᱱᱟ, ᱢᱮᱱᱠᱷᱟᱱ ᱱᱤᱛᱚᱜ ᱢᱟᱱᱮ ᱨᱚᱦᱚᱲ ᱠᱟᱱᱟ ᱞᱟᱦᱟ ᱠᱷᱚᱱ᱾ ᱟᱨ ᱱᱤᱛᱚᱜ ᱢᱟᱱᱮ ᱠᱤᱪᱷᱩ ᱠᱷᱚᱱ ᱵᱟᱫᱽ ᱨᱮᱜᱮ ᱢᱟᱱᱮ ᱜᱮᱢ ᱫᱚ ᱥᱴᱟᱨᱴᱚᱜ ᱱᱟᱦᱟᱜ᱾ ᱟᱨ ᱚᱱᱟ ᱠᱚᱦᱚᱸ ᱱᱟᱦᱟᱜ ᱟᱯᱮᱧ ᱫᱮᱠᱷᱟᱣ ᱯᱮᱭᱟ, ᱛᱤᱱᱟᱹᱜ ᱦᱩᱭ ᱫᱟᱲᱮᱭᱟᱜᱼᱟ ᱵᱷᱤᱰᱤᱭᱳ ᱨᱮᱧ ᱫᱮᱠᱷᱟᱣ ᱯᱮᱭᱟ᱾ ᱟᱨ ᱫᱮᱞᱟ ᱛᱚᱵᱮ ᱟᱯᱮ ᱵᱷᱤᱰᱤᱭᱳ ᱨᱮ ᱧᱮᱞ ᱛᱟᱵᱚᱱ ᱯᱮ, ᱟᱨ ᱪᱮᱫ ᱞᱮᱠᱟ ᱠᱷᱮᱞ ᱱᱟᱦᱟᱜ ᱦᱩᱭᱩᱜ ᱠᱟᱱᱟ ᱚᱱᱟ ᱠᱚ ᱧᱮᱞ ᱛᱟᱵᱚᱱ ᱯᱮ᱾ और यहाँ पर प्लेयर्स वार्म अप करते हुए नजर आ रहे हैं। ᱟᱨ ᱯᱷᱟᱭᱱᱟᱞᱤ ᱱᱤᱛᱚᱜ ᱢᱟᱱᱮ ᱠᱷᱮᱞ ᱢᱚᱠᱚᱧ ᱠᱟᱛᱮ ᱚᱲᱟᱜ ᱛᱮ ᱦᱮᱡ ᱦᱩᱭᱱᱟ᱾ ᱟᱨ ᱛᱮᱦᱮᱧᱟᱜ ᱢᱮᱪ ᱨᱮᱱᱟᱜ ᱨᱮᱡᱟᱞᱴ ᱛᱟᱦᱮᱸ ᱠᱟᱱᱟ, ᱢᱟᱱᱮ ᱦᱟᱨᱟᱣ ᱦᱩᱭᱱᱟ᱾ ᱟᱨ ᱢᱟᱱᱮ ᱟᱹᱰᱤ ᱜᱮ ᱪᱮᱥᱴᱟ ᱞᱮᱫ ᱞᱮᱭᱟ, ᱪᱮᱥᱴᱟ ᱞᱮᱫ ᱜᱮᱭᱟᱞᱮ ᱡᱤᱛᱟᱹᱣ ᱞᱟᱹᱜᱤᱫ, ᱟᱨ ᱢᱟᱱᱮ ᱠᱩᱨᱩᱢᱩᱴᱩ ᱜᱮ ᱛᱟᱦᱮᱸ ᱠᱟᱱᱟ, ᱟᱨ ᱢᱟᱱᱮ ᱦᱟᱨᱟᱣ ᱦᱩᱭᱱᱟ᱾ ᱤᱧ ᱦᱚᱸ ᱢᱟᱱᱮ ᱵᱳᱞᱤᱝ ᱨᱮ ᱩᱱᱟᱹᱜ ᱴᱷᱤᱠ ᱵᱟᱝ ᱛᱟᱦᱮᱸ ᱠᱟᱱᱟ, ᱢᱟᱱᱮ ᱟᱹᱰᱤ ᱡᱟᱹᱥᱛᱤ ᱨᱟᱱ ᱤᱧ ᱡᱚᱢ ᱠᱮᱫᱟ᱾ ᱚᱱᱠᱟ ᱜᱮ ᱢᱟᱱᱮ ᱟᱞᱮ ᱴᱤᱢ ᱜᱮ ᱢᱟᱱᱮ ᱨᱟᱱ ᱞᱮ ᱡᱚᱢ ᱠᱮᱫᱟ ᱮᱦᱚᱵ ᱠᱷᱚᱱ ᱜᱮ᱾ ᱟᱨ 10 ᱳᱵᱷᱟᱨ ᱨᱮᱱᱟᱜ ᱡᱟᱦᱟᱸ ᱜᱮᱢ ᱛᱟᱦᱮᱸ ᱠᱟᱱᱟ, ᱚᱱᱟᱨᱮ ᱢᱟᱱᱮ 124 ᱨᱟᱱ ᱠᱚ ᱴᱟᱨᱜᱮᱴ ᱟᱫ ᱞᱮ ᱛᱟᱦᱮᱱᱟ, ᱟᱨ ᱢᱟᱱᱮ ᱵᱟᱞᱮ ᱪᱮᱥ ᱫᱟᱲᱮᱭᱟᱫᱟ᱾ ᱱᱤᱝᱠᱟ 98 ᱨᱟᱱ ᱨᱮ ᱢᱟᱱᱮ ᱟᱞᱮ ᱢᱟᱱᱮ 9 ᱩᱭᱠᱮᱴ ᱨᱮ ᱢᱟᱱᱮ 98 ᱞᱮ ᱨᱟᱱ ᱞᱮᱫᱟ᱾ ᱟᱨ ᱢᱟᱱᱮ ᱱᱤᱝᱠᱟ ᱞᱮᱠᱟ ᱛᱮᱦᱮᱧᱟᱜ ᱢᱮᱪ ᱛᱟᱦᱮᱸ ᱠᱟᱱᱟ, ᱢᱟᱱᱮ ᱦᱟᱨᱟᱣ ᱦᱩᱭᱱᱟ᱾ ᱟᱨ ᱢᱟᱱᱮ ᱟᱨᱦᱚᱸ ᱱᱤᱛᱚᱜ ᱯᱮᱭᱟ ᱢᱮᱪ ᱥᱟᱨᱮᱡ ᱠᱟᱱ ᱛᱟᱞᱮᱭᱟ, ᱟᱨ ᱯᱮᱭᱟ ᱢᱮᱪ ᱨᱮ ᱵᱟᱨᱭᱟ ᱞᱮ ᱡᱤᱛᱟᱹᱣ ᱞᱮᱱᱠᱷᱟᱱ ᱢᱟᱱᱮ ᱠᱳᱣᱟᱞᱤᱯᱷᱟᱭ ᱟᱞᱮ, ᱟᱨ ᱢᱟᱱᱮ ᱚᱱᱟᱜᱮ ᱢᱟᱱᱮ ᱡᱤᱛᱟᱹᱣ ᱨᱮᱱᱟᱜ ᱟᱨᱦᱚᱸ ᱪᱮᱥᱴᱟ ᱦᱩᱭᱩᱜᱼᱟ, ᱚᱱᱟ ᱠᱚ ᱯᱮᱭᱟ ᱢᱮᱪ ᱡᱟᱦᱟᱸ ᱦᱤᱡᱩᱜ ᱠᱟᱱ ᱛᱟᱞᱮᱭᱟ᱾ ᱟᱨ ᱫᱮᱠᱷᱟ ᱡᱟᱠ ᱢᱟᱱᱮ ᱚᱱᱟ ᱠᱚ ᱢᱮᱪ ᱨᱮ ᱡᱤᱛᱟᱹᱣ ᱦᱩᱭᱩᱜ ᱠᱟᱱᱟ ᱥᱮ ᱵᱟᱝ᱾ ᱟᱨ ᱛᱮᱦᱮᱧᱟᱜ ᱢᱮᱪ ᱠᱷᱮᱞ ᱠᱟᱛᱮ ᱴᱷᱤᱠ ᱜᱮ ᱵᱩᱡᱷᱟᱹᱣ ᱮᱱᱟ, ᱟᱨᱦᱚᱸ ᱢᱤᱢᱤᱫ ᱛᱤᱱᱟᱹᱜ ᱜᱟᱹᱞᱛᱤ ᱦᱩᱭᱩᱜ ᱠᱟᱱᱟ ᱚᱱᱟ ᱠᱚ ᱟᱨᱦᱚᱸ ᱥᱩᱫᱷᱟᱹᱨ ᱦᱩᱭᱩᱜᱼᱟ᱾ ᱟᱨ ᱛᱤᱦᱤᱧ ᱨᱮ ᱯᱷᱤᱞᱰ ᱨᱮᱢᱟ ᱢᱟᱱᱮ ᱢᱤᱥᱴᱮᱠ ᱵᱟᱝ ᱦᱩᱭ ᱞᱮᱱᱟ, ᱟᱨ ᱱᱤᱭᱟᱹ ᱢᱟᱱᱮ ᱵᱮᱴᱤᱝ ᱢᱟᱱᱮ ᱚᱱᱟ ᱟᱹᱰᱤ ᱰᱷᱮᱨ ᱨᱟᱱ ᱛᱟᱦᱮᱸ ᱠᱟᱱᱟ, 124 ᱨᱟᱱ, ᱢᱟᱱᱮ ᱠᱚᱢ ᱫᱚ ᱵᱟᱝ ᱠᱟᱱᱟ᱾ ᱟᱨ ᱚᱱᱟ ᱪᱮᱥ ᱠᱚᱨᱛᱮ ᱥᱮᱱ ᱠᱟᱛᱮ ᱢᱟᱱᱮ ᱟᱹᱰᱤ ᱜᱮ ᱢᱟᱱᱮ ᱣᱤᱠᱮᱴ ᱞᱮ ᱜᱟᱣᱟᱣ ᱠᱮᱫᱟ, ᱟᱨ ᱢᱟᱱᱮ ᱱᱤᱝᱠᱟ ᱞᱮᱠᱟᱛᱮ ᱢᱟᱱᱮ 124 ᱨᱟᱱ ᱵᱟᱞᱮ ᱪᱮᱥ ᱫᱟᱲᱮᱭᱟᱫᱟ, ᱟᱨ ᱢᱟᱱᱮ ᱦᱟᱨᱟᱣ ᱦᱩᱭᱱᱟ᱾ ᱟᱨ ᱱᱚᱣᱟᱛᱮ ᱟᱹᱰᱤ ᱜᱮ ᱪᱮᱫ ᱞᱟᱹᱜᱤᱫ ᱞᱮ ᱧᱟᱢ ᱠᱮᱫᱟ᱾ ᱟᱨ ᱢᱟᱱᱮ ᱛᱤᱱᱟᱹᱜ ᱮᱢ ᱢᱤᱥᱴᱮᱠᱟ ᱟᱨ ᱚᱱᱟ ᱠᱷᱚᱱ ᱜᱮ ᱟᱢ ᱥᱤᱠᱷᱟᱹᱣᱱᱟᱢ ᱧᱟᱢᱟ᱾ ᱟᱨ ᱢᱟᱱᱮ ᱚᱱᱠᱟ ᱞᱮᱠᱟ ᱛᱮᱦᱮᱧᱟᱜ ᱜᱮᱢ ᱠᱷᱚᱱ ᱟᱹᱰᱤ ᱜᱮ ᱪᱮᱪᱮᱫ ᱞᱮ ᱧᱟᱢ ᱠᱮᱫᱟ᱾ ᱟᱨ ᱫᱮᱠᱷᱟ ᱡᱟᱠ ᱢᱟᱱᱮ ᱯᱚᱨᱮ ᱜᱮᱢ ᱨᱮ ᱢᱟᱱᱮ ᱪᱮᱫ ᱞᱮᱠᱟ ᱞᱮ ᱠᱷᱮᱞ ᱫᱟ᱾ ᱟᱨ ᱫᱮᱠᱷᱟ ᱡᱟᱠ ᱢᱟᱱᱮ ᱯᱚᱨᱮ ᱢᱮᱪ ᱨᱮ ᱡᱟᱦᱟᱸ ᱛᱟᱦᱮᱱ ᱛᱟᱞᱮᱭᱟ, ᱚᱱᱟ ᱢᱚᱡᱽ ᱛᱮᱞᱮ ᱠᱷᱮᱞᱟ ᱟᱨ ᱡᱤᱛᱟᱹᱣ ᱨᱮᱱᱟᱜ ᱞᱮ ᱠᱩᱨᱩᱢᱩᱴᱩᱭᱟ᱾ ᱟᱨ ᱛᱮᱦᱮᱧᱟᱜ ᱢᱮᱪ ᱫᱚ ᱴᱷᱤᱠ ᱜᱮ ᱛᱟᱦᱮᱸᱭᱮᱱᱟ᱾ ᱟᱨ ᱵᱷᱤᱰᱤᱭᱳ ᱫᱚ ᱱᱚᱰᱮ ᱜᱤᱧ ᱢᱩᱪᱟᱹᱫ ᱠᱟᱱ ᱛᱟᱵᱚᱱᱟ᱾ ᱴᱷᱤᱠ ᱜᱮᱭᱟ, ᱛᱚ ᱵᱷᱤᱰᱤᱭᱳ ᱯᱮ ᱠᱩᱥᱤ ᱠᱟᱱ ᱠᱷᱟᱱ ᱞᱟᱭᱤᱠ, ᱠᱚᱢᱮᱱᱴ, ᱥᱮᱭᱟᱨ ᱛᱟᱵᱚᱱ ᱯᱮ ᱟᱨ ᱪᱮᱱᱮᱞ ᱠᱚ ᱥᱟᱵᱥᱠᱨᱟᱭᱤᱵ ᱛᱟᱵᱚᱱ ᱯᱮ᱾ ᱟᱨᱦᱚᱸ ᱵᱚᱱ ᱧᱟᱯᱟᱢᱟ ᱱᱮᱠᱥᱴ ᱵᱷᱤᱰᱤᱭᱳ ᱨᱮ᱾ ᱦᱮᱸ ᱢᱟ ᱛᱚᱵᱮ ᱡᱚᱛᱚ ᱠᱚᱜᱮ ᱡᱚᱦᱟᱨ᱾